ᱦᱟᱦᱟᱲᱟ ᱜᱮ ᱫᱷᱟᱹᱨᱛᱤ, ᱦᱟᱦᱟᱲᱟ ᱜᱮ ᱥᱤᱨᱡᱚᱱᱤᱭᱟᱹ᱾ ᱱᱚᱣᱟ ᱫᱷᱟᱹᱨᱛᱤ, ᱞᱮᱞᱮᱸᱜᱮᱫ ᱫᱷᱟᱹᱨᱛᱤ, ᱱᱚᱣᱟ ᱫᱚ ᱡᱮᱢᱚᱱ ᱢᱟᱨᱟᱝ ᱵᱩᱨᱩ ᱜᱮ ᱵᱮᱱᱟᱣ ᱟᱠᱟᱫᱼᱟᱭ᱾ ᱛᱤᱱᱟᱹᱝ ᱞᱮᱞᱮᱸᱜᱮᱫ ᱫᱷᱟᱹᱨᱛᱤ ᱧᱮᱞ ᱞᱮᱠᱷᱟᱱ ᱦᱟᱦᱟᱲᱟ ᱜᱮ ᱵᱩᱡᱷᱟᱹᱜᱼᱟ᱾ ᱱᱚᱣᱟ ᱥᱤᱨᱡᱚᱱ ᱛᱟᱞᱟᱨᱮ ᱱᱚᱣᱟ ᱦᱩᱭᱩᱜ ᱠᱟᱱᱟ ᱟᱵᱚᱣᱟᱜ ᱢᱤᱨᱛᱷᱤᱠᱟ᱾ ᱱᱚᱣᱟ ᱛᱟᱞᱟᱨᱮ ᱥᱟᱱᱟᱢ ᱡᱤᱵᱽ ᱠᱚ ᱛᱟᱦᱮᱱ ᱠᱟᱱᱟ, ᱚᱱᱟ ᱥᱟᱞᱟᱜ ᱛᱮ ᱟᱵᱚ ᱢᱟᱹᱱᱢᱤ ᱦᱚᱸᱵᱚᱱ ᱛᱟᱦᱮᱱ ᱠᱟᱱᱟ᱾ ᱢᱮᱱᱠᱷᱟᱱ ᱱᱚᱣᱟ ᱫᱷᱟᱹᱨᱛᱤ ᱨᱮ ᱱᱚᱝᱠᱟᱱ ᱵᱤᱯᱚᱫ ᱪᱮᱛᱟᱱ ᱵᱤᱯᱚᱫ ᱦᱤᱡᱩᱜ ᱠᱟᱱᱟ, ᱫᱩᱠ ᱜᱮ ᱵᱩᱡᱷᱟᱹᱜ ᱠᱟᱱᱟ᱾ ᱦᱚᱲᱟᱜ ᱪᱤᱱᱛᱟᱹ ᱫᱷᱟᱨᱟ ᱡᱮᱛᱮ ᱜᱮ ᱰᱮᱵᱷᱞᱚᱯᱚᱜ ᱠᱟᱱ ᱨᱮᱦᱚᱸ, ᱪᱤᱱᱛᱟᱹ ᱛᱮ ᱵᱟᱭ ᱵᱷᱟᱜᱟᱜ ᱠᱟᱱᱟ᱾ ᱮᱠᱞᱟ ᱫᱩᱲᱩᱵ ᱠᱟᱛᱮ ᱦᱟᱱᱟ ᱱᱟᱣᱟ ᱩᱭᱦᱟᱹᱨ, ᱚᱱᱟ ᱥᱟᱶᱛᱮ ᱛᱤᱱᱟᱹᱝ ᱡᱚᱢ ᱧᱩ ᱞᱟᱹᱜᱤᱫ ᱥᱚᱝᱜᱷᱚᱨᱥᱚ, ᱚᱱᱟ ᱚᱠᱚᱭ ᱵᱩᱡᱷᱟᱹᱣᱟ? ᱚᱱᱟ ᱛᱟᱞᱟᱨᱮ ᱟᱨᱦᱚᱸ ᱱᱚᱝᱠᱟ ᱜᱮ ᱪᱮᱬᱮ ᱪᱩᱯᱨᱩᱡ, ᱚᱠᱚᱭᱮ ᱩᱭᱦᱟᱹᱨᱟ ᱩᱱᱠᱩᱣᱟᱜ ᱠᱟᱛᱷᱟ? ᱢᱟᱨᱟᱝ ᱵᱩᱨᱩ, ᱡᱟᱦᱟᱸᱭ ᱡᱩᱫᱤ ᱱᱚᱣᱟ ᱫᱷᱟᱹᱨᱛᱤ ᱨᱮ ᱡᱚᱱᱚᱢ ᱟᱠᱟᱱᱟᱭ, ᱫᱩᱠ ᱦᱚᱸᱭ ᱡᱟᱱᱟᱢ ᱛᱟᱨᱟ ᱟᱠᱟᱣᱱᱟ᱾ ᱚᱱᱟ ᱥᱟᱶ ᱥᱟᱶ ᱛᱤᱱᱟᱹᱝ ᱠᱩᱨᱩᱢᱩᱴᱩ, ᱛᱤᱱᱟᱹᱝ ᱨᱤᱠᱟᱹ, ᱛᱤᱱᱟᱹᱝ ᱠᱩᱠᱢᱩ, ᱚᱞᱚᱜ ᱯᱟᱲᱦᱟᱣ, ᱥᱟᱱᱟᱢ ᱡᱤᱱᱤᱥ ᱠᱚᱜᱮ ᱱᱚᱰᱮ ᱞᱟᱹᱠᱛᱤᱜ ᱠᱟᱱᱟ᱾ ᱚᱱᱟ ᱵᱷᱤᱛᱤᱨ ᱨᱮ ᱵᱚᱨ ᱵᱚᱛᱚᱨᱟᱱ ᱡᱤᱱᱤᱥ ᱵᱟᱨᱮᱢᱵᱟᱨ ᱟᱵᱚᱣᱟᱜ ᱢᱚᱱᱮᱛᱮ ᱦᱤᱡᱩᱜᱼᱟ᱾ ᱛᱤᱱ ᱡᱚᱦᱚᱜ ᱨᱳᱜᱽ ᱵᱤᱢᱟᱨ, ᱛᱚ ᱛᱤᱱ ᱡᱚᱦᱚᱜ ᱫᱮᱥ ᱫᱮᱥ ᱛᱟᱯᱟᱢ ᱨᱮᱭᱟᱜ ᱵᱚᱛᱚᱨ᱾ ᱛᱚ ᱪᱮᱫ ᱵᱚ ᱪᱤᱠᱟᱹᱭᱟ ᱵᱚᱭᱦᱟ ᱠᱚ? ᱱᱤᱛᱚᱜ ᱟᱨᱦᱚᱸᱭ ᱥᱮᱴᱮᱨ ᱟᱠᱟᱱᱟ ᱠᱚᱨᱳᱱᱟ᱾ ᱱᱩᱭ ᱠᱚᱨᱳᱱᱟ ᱠᱷᱚᱱ ᱵᱟᱧᱪᱟᱣ ᱞᱟᱹᱜᱤᱫ ᱛᱮ ᱟᱵᱚ ᱥᱟᱱᱟᱢ ᱠᱚ ᱩᱭᱦᱟᱹᱨ ᱫᱚᱦᱚ ᱛᱮ ᱦᱩᱭ ᱟᱵᱚᱱᱟ᱾ ᱟᱵᱚ ᱱᱚᱣᱟ ᱫᱷᱟᱹᱨᱛᱤ ᱠᱚᱨᱳᱱᱟ ᱠᱷᱚᱱ ᱵᱚᱱ ᱵᱟᱧᱪᱟᱣᱟ, ᱠᱚᱨᱳᱱᱟ ᱠᱷᱚᱱ ᱥᱟᱦᱟ ᱨᱮᱵᱚᱱ ᱫᱚᱦᱚᱭᱟ ᱪᱮᱫ ᱞᱮᱠᱟᱨᱮ? ᱚᱱᱟ ᱠᱷᱟᱹᱛᱤᱨ ᱛᱮ ᱛᱮᱦᱮᱧ ᱟᱵᱚ ᱵᱟᱨᱮᱢᱵᱟᱨ ᱛᱤ ᱥᱟᱵᱚᱱ ᱛᱮ ᱦᱩᱭ ᱟᱵᱚᱱᱟ, ᱵᱟᱨᱮᱢᱵᱟᱨ ᱱᱟᱣᱟ ᱱᱟᱣᱟ ᱰᱨᱮᱥ ᱯᱚᱛᱚᱨ ᱪᱮᱧᱡᱽ ᱛᱮ ᱦᱩᱭ ᱟᱵᱚᱱᱟ, ᱟᱨ ᱥᱳᱥᱟᱞ ᱰᱤᱥᱴᱮᱱᱥ ᱚᱠᱟ ᱠᱚ ᱢᱮᱱᱮᱜᱼᱟ, ᱥᱟᱦᱟ ᱥᱟᱦᱟ ᱛᱟᱦᱮᱸ ᱛᱮ ᱦᱩᱭ ᱟᱵᱚᱱᱟ᱾ ᱚᱱᱟ ᱥᱟᱞᱟᱜ ᱛᱮ ᱟᱨᱦᱚᱸ ᱟᱹᱰᱤᱜᱟᱱ ᱡᱤᱱᱤᱥ ᱱᱚᱝᱠᱟ ᱥᱳᱥᱟᱞ ᱰᱤᱥᱴᱮᱱᱥ ᱡᱮᱴᱟ ᱠᱤ ᱟᱹᱰᱤ ᱦᱚᱲ ᱪᱷᱟᱯᱲᱟ ᱪᱷᱟᱯᱲᱟ ᱛᱟᱦᱮᱸ ᱫᱚᱨᱠᱟᱨᱚᱜ ᱠᱟᱱᱟ, ᱟᱨ ᱥᱩᱨ ᱥᱩᱨ ᱵᱟᱝ ᱥᱮᱴᱮᱨ ᱠᱟᱛᱮ ᱚᱲᱟᱜ ᱚᱲᱟᱜ ᱦᱚᱲ ᱨᱮᱦᱚᱸ ᱠᱤ ᱵᱟᱡᱟᱨ ᱦᱟᱡᱟᱨ ᱠᱚᱨᱮ ᱦᱚᱸ ᱢᱩᱠᱷᱟᱹᱨ ᱦᱚᱨᱚᱜ ᱠᱟᱛᱮ ᱫᱟᱬᱟ ᱫᱚᱨᱠᱟᱨᱚᱜ ᱠᱟᱱᱟ᱾ ᱢᱩᱠᱷᱟᱹᱨ ᱢᱟᱱᱮ ᱫᱚ ᱠᱤᱨᱤᱧ ᱢᱩᱠᱷᱟᱹᱨ ᱢᱮᱱᱛᱮ ᱫᱚ ᱵᱟᱝᱟ, ᱨᱩᱢᱟᱹᱞ ᱛᱮ ᱛᱮᱭᱟᱨ ᱢᱩᱠᱷᱟᱹᱨ ᱠᱤ ᱜᱟᱢᱪᱷᱟ ᱛᱮ ᱠᱤᱢᱵᱟ ᱡᱟᱦᱟᱱᱟᱜ ᱵᱟᱹᱲᱛᱤ ᱩᱲᱛᱤ᱾ ᱟᱵᱚ ᱡᱷᱚᱛᱚ ᱠᱚ ᱯᱟᱹᱛᱭᱟᱹᱣ ᱢᱟᱱᱟᱣ ᱠᱟᱛᱮ ᱞᱚᱠᱰᱟᱣᱩᱱ ᱨᱮᱵᱚ ᱛᱟᱦᱮᱱᱟ᱾ ᱟᱞᱚᱯᱮ ᱦᱤᱲᱤᱧ ᱛᱟᱵᱚᱱᱟ ᱵᱚᱭᱦᱟ ᱠᱚ᱾ ᱛᱮᱦᱮᱧ ᱡᱷᱚᱛᱚ ᱦᱚᱲ ᱴᱷᱮᱱ ᱱᱚᱣᱟ ᱠᱷᱚᱵᱚᱨ ᱥᱮᱴᱮᱨ ᱛᱟᱵᱚᱱ ᱯᱮ᱾ ᱟᱵᱚᱨᱮᱱ ᱦᱚᱲ ᱪᱮᱫ ᱞᱮᱠᱟᱨᱮ ᱵᱮᱥ ᱨᱮ, ᱨᱟᱹᱥᱠᱟᱹ ᱨᱮ,